ᱡᱚᱦᱟᱨ ᱡᱚᱦᱟᱨ ᱫᱤᱥᱚᱢ ᱯᱮᱲᱟ ᱠᱚ, ᱤᱧ ᱥᱚᱱᱮᱨ ᱥᱤᱝ ᱟᱨ ᱟᱯᱮ ᱯᱮ ᱧᱮᱞᱮᱜᱼᱟ ᱥᱚᱸᱫᱷᱟᱭᱱᱤ ᱤᱭᱩᱴᱩᱵᱽ ᱪᱮᱱᱮᱞ᱾ ᱥᱟᱱᱟᱢ ᱫᱤᱥᱚᱢ ᱯᱮᱲᱟ ᱟᱨ ᱜᱟᱛᱮ ᱠᱚ ᱡᱚᱴᱟᱣ ᱠᱚ, ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱡᱟᱣ ᱥᱮᱨᱢᱟ ᱞᱮᱠᱟᱜᱮ ᱱᱮᱥ ᱦᱚᱸ ᱡᱩᱢᱤᱫ ᱥᱚᱸᱫᱷᱟᱭᱱᱤ ᱮᱥᱳᱥᱤᱭᱮᱥᱚᱱ ᱮ ᱥᱟᱯᱲᱟᱣ ᱠᱮᱜᱼᱟ ᱚᱜᱚᱥᱴ 15 ᱥᱮ ᱥᱣᱟᱫᱷᱤᱱᱚᱛᱟ ᱫᱤᱵᱚᱥ ᱥᱮ ᱤᱱᱰᱤᱯᱮᱱᱰᱮᱱᱴ ᱰᱮ ᱨᱮ ᱵᱚᱞ ᱮᱱᱮᱡ ᱦᱮᱯᱨᱟᱣ᱾ ᱟᱨ ᱱᱚᱣᱟ ᱵᱚᱞ ᱮᱱᱮᱡ ᱦᱮᱯᱨᱟᱣ ᱨᱮ ᱫᱟᱣ ᱦᱟᱛᱟᱣ ᱞᱟᱜᱟᱱ ᱥᱮ ᱮᱱᱴᱨᱤ ᱯᱷᱤ ᱞᱮᱠᱟᱛᱮ ᱫᱚᱦᱚ ᱟᱠᱟᱱᱟ 1200 ᱴᱟᱠᱟ᱾ ᱟᱨ ᱴᱤᱢ ᱫᱚ ᱱᱟᱦᱟᱜ ᱠᱚ ᱦᱟᱛᱟᱜᱼᱟ 16 ᱜᱚᱴᱟᱝ ᱴᱤᱢ᱾ ᱟᱨ ᱱᱟᱭᱤᱱ ᱥᱟᱭᱤᱰ ᱠᱷᱮᱞ ᱦᱩᱭᱩᱜᱼᱟ᱾ ᱟᱨ ᱯᱨᱟᱭᱤᱡᱽ ᱞᱮᱠᱟᱛᱮ ᱱᱟᱦᱟᱜ ᱮ ᱫᱚᱦᱚ ᱠᱮᱜᱼᱟ 10,500, 7,500, 4,000, 4,000, ᱯᱩᱭᱞᱩ, ᱫᱚᱥᱟᱨ, ᱛᱮᱥᱟᱨ ᱯᱩᱱᱟᱜ ᱥᱤᱨᱯᱟᱹ ᱱᱚᱝᱠᱟ ᱞᱮ ᱫᱚᱦᱚ ᱟᱠᱟᱫ ᱛᱟᱵᱚᱱᱟ᱾ ᱥᱟᱱᱟᱢ ᱠᱷᱮᱞᱳᱰᱤᱭᱟᱹ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚᱣᱟᱜ ᱥᱤᱨᱯᱟᱹ ᱟᱛᱟᱝ ᱨᱮᱭᱟᱜ ᱥᱮ ᱫᱟᱲᱮ ᱨᱮᱱᱟᱜ ᱥᱮ ᱠᱷᱮᱞ ᱨᱮᱱᱟᱜ ᱢᱚᱱᱮ ᱢᱮᱱᱟᱜ ᱛᱟᱵᱚᱱ ᱠᱷᱟᱱ, ᱠᱚᱢᱤᱴᱤ ᱥᱟᱞᱟᱜ ᱡᱳᱜᱟᱡᱳᱜᱽ ᱛᱟᱵᱚᱱ ᱯᱮ᱾ ᱱᱚᱣᱟ ᱥᱠᱨᱤᱱ ᱨᱮ ᱧᱮᱞᱚᱜ ᱠᱟᱱ president, vice president, secretary, assistant ᱥᱮᱠᱨᱮᱴᱟᱨᱤᱭᱟᱜ ᱱᱚᱢᱵᱚᱨ, ᱟᱨ ᱡᱟᱦᱟᱸᱭ ᱠᱚ ᱡᱩᱫᱤ ᱢᱮᱞ ᱛᱮ ᱡᱩᱲᱟᱹᱣ ᱢᱮᱱᱟᱜ ᱵᱚᱱᱟ ᱮᱱᱠᱷᱟᱱ ᱢᱮᱞ ᱫᱟᱲᱮᱭᱟᱜᱼᱟ ᱵᱚᱱ jumidsondhaini@gmail.com ᱛᱮᱦᱚᱸ ᱥᱟᱹᱜᱟᱹᱭ ᱵᱚᱱ ᱫᱚᱦᱚ ᱫᱟᱲᱮᱭᱟᱜᱼᱟ᱾ ᱛᱚᱵᱮ ᱡᱟᱣ ᱥᱮᱨᱢᱟ ᱡᱟᱦᱟᱸ ᱞᱮᱠᱟ ᱚᱜᱚᱥᱴ 15 ᱥᱮ ᱥᱟᱫᱷᱤᱱᱚᱛᱟ ᱫᱤᱵᱚᱥ ᱨᱮ ᱡᱟᱦᱟᱸ ᱞᱮᱠᱟ ᱡᱩᱢᱤᱫ ᱥᱚᱸᱫᱷᱟᱭᱱᱤ ᱮᱥᱳᱥᱤᱭᱮᱥᱚᱱ ᱥᱮ ᱜᱳᱦᱟᱲᱠᱟᱴᱟ ᱛᱤᱲᱚ ᱠᱚᱲᱟ ᱠᱚ ᱡᱟᱦᱟᱸ ᱞᱮᱠᱟ ᱠᱚ ᱥᱟᱯᱲᱟᱣ ᱛᱟᱦᱮᱱ, ᱱᱮᱥ ᱦᱚᱸ ᱚᱱᱟ ᱠᱷᱚᱱ ᱵᱮᱥ ᱠᱷᱚᱱ ᱵᱮᱥ, ᱨᱟᱹᱥᱠᱟᱹ ᱠᱷᱚᱱ ᱨᱟᱹᱥᱠᱟᱹ ᱞᱟᱜᱟᱱ ᱛᱮ ᱫᱤᱥᱚᱢ ᱯᱮᱲᱟ ᱴᱷᱮᱱ ᱱᱤᱱᱟᱹᱜ ᱱᱮᱣᱛᱟ ᱛᱟᱦᱮᱱ ᱠᱟᱱᱟ ᱡᱮ ᱵᱟᱝᱢᱟ ᱥᱟᱱᱟᱢ ᱠᱚ ᱱᱚᱣᱟ ᱦᱮᱞᱢᱮᱞ ᱨᱮ ᱫᱟᱣ ᱵᱚᱱ ᱦᱟᱛᱟᱣ ᱢᱟ, ᱠᱷᱮᱞ ᱢᱟᱵᱚᱱ, ᱥᱤᱨᱯᱟᱹ ᱦᱟᱢᱮᱴ ᱨᱮᱱᱟᱜ ᱵᱚᱱ ᱨᱤᱠᱟᱹᱭ ᱢᱟ᱾ ᱡᱟᱦᱟᱸᱭ ᱠᱚ ᱠᱷᱮᱞᱳᱰᱤᱭᱟᱹ ᱠᱚᱣᱟᱜ ᱡᱟᱦᱟᱸ ᱠᱷᱮᱞ ᱨᱮᱱᱟᱜ ᱢᱚᱱᱮ ᱢᱮᱱᱟᱜ ᱛᱟᱵᱚᱱᱟ, ᱮᱱᱠᱷᱟᱱ ᱚᱜᱚᱥᱴ 10 ᱢᱟᱲᱟᱝ ᱨᱮ ᱮᱱᱴᱨᱤ ᱢᱟᱵᱚᱱ᱾ 10 ᱛᱟᱹᱨᱤᱠᱷ ᱯᱚᱨᱮ ᱫᱚ ᱱᱟᱦᱟᱜ ᱞᱮᱴ ᱯᱷᱤ ᱞᱮᱠᱟᱛᱮ 100 ᱴᱟᱠᱟ ᱞᱮ ᱦᱟᱛᱟᱣᱟ᱾ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱚᱱᱟ ᱞᱟᱹᱭ ᱛᱟᱵᱚᱱ ᱯᱮ, ᱞᱟᱹᱭ ᱢᱮᱱᱫᱚ ᱠᱚᱢᱮᱱᱴ ᱛᱟᱵᱚᱱ ᱯᱮ ᱠᱚᱢᱮᱱᱴ ᱵᱚᱠᱥ ᱨᱮ᱾ ᱟᱨ ᱠᱩᱥᱤ ᱟᱠᱟᱫ ᱠᱷᱟᱱ ᱢᱟᱵᱚᱱ ᱞᱟᱭᱤᱠ ᱵᱚᱴᱚᱱ, ᱟᱨ ᱨᱟᱹᱥᱠᱟᱹ ᱟᱠᱟᱱ ᱠᱷᱟᱱ ᱵᱚᱱ ᱥᱮᱭᱟᱨ ᱢᱟᱵᱚᱱ ᱥᱮ ᱵᱚᱱ ᱦᱟᱹᱴᱤᱧ ᱢᱟ, ᱛᱟᱠᱤ ᱥᱟᱱᱟᱢ ᱠᱷᱮᱞᱳᱰᱤᱭᱟᱹ ᱵᱚᱭᱦᱟ ᱠᱚ ᱱᱚᱣᱟ ᱠᱚ ᱵᱟᱲᱟᱭ ᱫᱟᱲᱮᱭᱟᱜ ᱢᱟ ᱡᱮ ᱡᱩᱢᱤᱫ ᱥᱚᱱᱫᱷᱟᱭᱱᱤ ᱮᱥᱳᱥᱤᱭᱮᱥᱚᱱ ᱡᱟᱣᱜᱮ ᱡᱤᱭᱟᱹᱲ ᱜᱮ ᱱᱮᱥ ᱦᱚᱸ ᱟᱹᱰᱤ ᱱᱟᱯᱟᱭ ᱠᱟᱡᱟᱠ ᱠᱷᱮᱞ ᱮ ᱩᱫᱮᱞᱮᱜᱼᱟ ᱢᱮᱱᱛᱮ ᱱᱚᱜ᱾